ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱤᱪᱷᱩ ᱜᱟᱱ ᱠᱚᱱᱵᱷᱟᱨᱴᱮᱰ ᱰᱩᱯᱞᱤᱠᱮᱴ ᱥᱟᱱᱛᱟᱲᱤᱧ ᱟᱹᱜᱩ ᱟᱠᱟᱫ ᱠᱚᱣᱟ᱾ ᱥᱟᱶᱛᱮ ᱱᱩᱠᱩ ᱫᱚ ᱱᱩᱠᱩ ᱢᱤᱥᱚᱱᱟᱨᱤ ᱠᱚᱨᱮᱱ ᱥᱮ ᱤᱥᱟᱭ ᱨᱮᱱ ᱟᱹᱥᱩᱞ ᱥᱮᱛᱟ ᱦᱚᱸ ᱠᱟᱱᱟ ᱠᱚ᱾ ᱟᱫᱚ ᱦᱳᱭ, ᱱᱩᱠᱩ ᱟᱹᱥᱩᱞ ᱥᱮᱛᱟ ᱜᱮ ᱪᱮᱫ ᱞᱮᱠᱟ ᱠᱚ ᱵᱷᱩᱜ ᱵᱟᱲᱟᱭᱮᱫᱼᱟ, ᱚᱱᱟ ᱠᱚ ᱠᱟᱹᱴᱤᱡ ᱵᱚᱱ ᱧᱮᱞ ᱧᱚᱜ ᱠᱚᱣᱟ᱾ ᱱᱤᱛᱚᱜ ᱢᱤᱫᱴᱟᱝ ᱵᱷᱤᱰᱤᱭᱳ ᱠᱞᱤᱯ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮ ᱯᱟᱞᱛᱩ ᱥᱮᱛᱟ ᱤᱥᱟᱭ ᱠᱚᱭᱤᱡ ᱱᱩᱭ ᱱᱟᱦᱟᱜ ᱵᱷᱩᱜᱩᱜ ᱠᱟᱱᱟᱭ, ᱥᱮ ᱱᱚᱣᱟ ᱜᱮ ᱞᱟᱹᱞᱟᱹᱭ ᱠᱟᱱᱟᱭ ᱡᱮ ᱤᱧ ᱱᱟᱦᱟᱜ ᱤᱧ ᱢᱮᱱ ᱞᱮᱫ ᱫᱚ ᱡᱮ ᱥᱩᱞᱚᱢᱤ ᱫᱚ ᱥᱟᱱᱛᱟᱲ ᱠᱩᱲᱤ ᱫᱚ ᱵᱟᱝ ᱠᱟᱱᱟ, ᱠᱷᱨᱤᱥᱴᱟᱱ ᱠᱩᱲᱤ ᱠᱟᱱᱟ, ᱱᱚᱣᱟ ᱠᱟᱛᱷᱟᱧ ᱞᱟᱹᱭ ᱞᱮᱜᱼᱟ᱾ ᱚᱱᱟᱛᱮ ᱱᱩᱭ ᱱᱟᱦᱟᱜ ᱡᱚᱞᱚᱱᱮ ᱵᱩᱡᱷᱟᱹᱣ ᱟᱠᱟᱜᱼᱟ᱾ ᱚᱱᱟ ᱥᱟᱶᱛᱮ ᱱᱚᱣᱟ ᱦᱚᱸᱭ ᱢᱮᱱᱮᱜᱼᱟ ᱡᱮ ᱤᱧᱟᱹᱜ ᱫᱚ ᱯᱷᱟᱞᱛᱩ ᱜᱮᱭᱟᱱ ᱠᱟᱱ ᱛᱟᱭᱟ᱾ ᱧᱮᱞᱮ ᱠᱟᱱ ᱜᱮᱭᱟ ᱯᱮ ᱛᱤᱱᱟᱹᱜ ᱜᱮᱭᱟᱱ ᱦᱚᱲ ᱠᱟᱱᱟᱭ᱾ ᱱᱩᱭ ᱢᱤᱫᱴᱟᱝ ᱜᱟᱹᱭ ᱜᱩᱯᱤ ᱰᱟᱝᱨᱟ ᱜᱩᱯᱤ ᱦᱚᱲ ᱠᱟᱱᱟᱭ, ᱥᱠᱩᱞ ᱠᱚᱞᱮᱡᱽ ᱵᱟᱝ ᱪᱟᱞᱟᱣ ᱠᱟᱛᱮ ᱱᱚᱰᱮ ᱵᱷᱩᱜᱩᱜ ᱠᱟᱱᱟᱭ᱾ ᱱᱩᱭ ᱫᱚ ᱦᱩᱭᱩᱜ ᱠᱟᱱᱟ ᱤᱥᱟᱭ ᱠᱚᱭᱤᱡ ᱯᱟᱞᱛᱩ ᱥᱮᱛᱟ ᱠᱟᱱᱟ᱾ ᱟᱨ ᱱᱩᱭᱟᱜ ᱵᱷᱤᱰᱤᱭᱳ ᱯᱮ ᱧᱮᱞ ᱛᱟᱭᱟ ᱟᱡᱟᱜ ᱪᱮᱱᱮᱞ ᱨᱮ, ᱠᱷᱟᱹᱞᱤ ᱦᱟᱹᱱᱤ ᱱᱟᱹᱭᱟᱜ ᱵᱷᱤᱰᱤᱭᱳ ᱤᱫᱤ ᱠᱟᱛᱮ ᱦᱟᱹᱱᱤ ᱨᱤᱯᱞᱟᱭᱟ, ᱱᱟᱹᱭ ᱨᱤᱯᱞᱟᱭᱟ, ᱚᱱᱟ ᱪᱷᱟᱲᱟ ᱟᱨ ᱵᱷᱤᱰᱤᱭᱳ ᱜᱮ ᱵᱟᱹᱱᱩᱜ ᱛᱟᱭᱟ᱾ ᱟᱨ ᱟᱡᱟᱜ ᱪᱮᱱᱮᱞ ᱨᱮᱯᱮ ᱧᱮᱞ ᱞᱮᱠᱷᱟᱱ ᱤᱧᱟᱹᱜ ᱵᱷᱤᱰᱤᱭᱳ ᱛᱮᱜᱮ ᱯᱮᱨᱮᱡ ᱪᱟᱵᱟ ᱟᱠᱟᱱᱟ᱾ ᱤᱧ ᱜᱮ ᱡᱟᱦᱟᱸ ᱵᱷᱤᱰᱤᱭᱳ ᱡᱟᱦᱟᱸ ᱜᱤᱧ ᱨᱚᱲ, ᱚᱱᱟ ᱠᱚ ᱤᱫᱤ ᱠᱟᱛᱮ ᱟᱡᱟᱜ ᱵᱷᱤᱰᱤᱭᱳ ᱨᱮ ᱞᱟᱫᱮ ᱟᱠᱟᱫᱼᱟ᱾ ᱱᱩᱭ ᱫᱚ ᱱᱚᱝᱠᱟᱱ ᱢᱤᱫᱴᱟᱝ ᱥᱮᱛᱟ ᱠᱟᱱᱟᱭ, ᱡᱟᱞ ᱪᱟᱴᱟᱜ ᱠᱟᱱᱟᱭ᱾ ᱟᱨ ᱱᱩᱭᱟᱜ ᱠᱟᱹᱢᱤ ᱫᱚ ᱚᱱᱟ ᱜᱮ ᱠᱟᱱ ᱛᱟᱭᱟ, ᱠᱷᱟᱹᱞᱤ ᱦᱚᱲ ᱜᱮ ᱯᱟᱱᱛᱮ ᱧᱟᱢ ᱠᱚᱣᱟ, ᱡᱟᱦᱟᱸᱭ ᱜᱮ ᱡᱟᱦᱟᱸᱭ ᱤᱥᱟᱭ ᱠᱟᱛᱷᱟ ᱠᱚ ᱨᱚᱲᱟ, ᱮᱱᱠᱷᱟᱱ ᱱᱩᱠᱩ ᱫᱚ ᱟᱡ ᱚᱱᱟ ᱜᱮ ᱵᱷᱤᱰᱤᱭᱳᱭ ᱵᱮᱱᱟᱣᱟ᱾ ᱛᱟᱦᱞᱮ ᱛᱤᱱᱟᱹᱜ ᱢᱟᱨᱟᱝ ᱱᱩᱭ ᱢᱤᱫᱴᱟᱝ ᱥᱮᱛᱟ ᱠᱟᱱᱟᱭ, ᱧᱮᱞᱮ ᱠᱟᱱ ᱜᱮᱭᱟ ᱯᱮ᱾ ᱱᱩᱭ ᱢᱮᱢᱮᱱ ᱠᱟᱱᱟ ᱡᱮ ᱤᱧ ᱡᱟᱦᱟᱸ ᱠᱟᱛᱷᱟᱧ ᱢᱮᱱ ᱞᱮᱜᱼᱟ ᱡᱮ ᱵᱟᱝᱟ ᱥᱩᱞᱚᱢᱤ ᱫᱚ ᱠᱷᱨᱤᱥᱴᱟᱱ ᱠᱩᱲᱤ ᱠᱟᱱᱟᱭ, ᱟᱫᱚ ᱟᱡᱟᱜ ᱢᱮᱱ ᱞᱮᱠᱟ ᱛᱮᱫᱚ ᱥᱩᱞᱚᱢᱤ ᱫᱚ ᱠᱷᱨᱤᱥᱴᱟᱱ ᱠᱩᱲᱤ ᱫᱚ ᱵᱟᱝ ᱠᱟᱱᱟ, ᱤᱧ ᱜᱮ ᱱᱟᱦᱟᱜ ᱮᱲᱮ ᱠᱟᱛᱷᱟᱧ ᱢᱮᱱᱮᱜᱼᱟ, ᱱᱚᱣᱟ ᱠᱟᱛᱷᱟᱭ ᱢᱮᱱ ᱠᱮᱜᱼᱟ᱾ ᱟᱨ ᱫᱤᱥᱚᱢ ᱦᱚᱲ ᱵᱚᱱ ᱵᱟᱲᱟᱭ ᱠᱮᱫ ᱜᱮᱭᱟ ᱡᱮ ᱥᱩᱞᱚᱢᱤ ᱫᱚ ᱪᱤᱞᱤ ᱠᱩᱲᱤ ᱛᱟᱦᱮᱸ ᱠᱟᱱᱟ, ᱟᱨ ᱱᱚᱣᱟ ᱨᱮᱱᱟᱜ ᱦᱚᱸ ᱯᱨᱩᱯᱷ ᱤᱧ ᱫᱮᱠᱷᱟᱣ ᱟᱵᱚᱱᱟ᱾ ᱚᱱᱟ ᱥᱟᱶᱛᱮ ᱢᱮᱢᱮᱱ ᱠᱟᱱᱟᱭ ᱡᱮ ᱤᱧᱟᱹᱜ ᱫᱚ ᱯᱷᱟᱞᱛᱩ ᱜᱮᱭᱟᱱ ᱢᱮᱱᱟᱜ ᱛᱤᱧᱟ᱾ ᱟᱨ ᱟᱡ ᱯᱮ ᱵᱩᱡᱷᱟᱹᱣ ᱫᱟᱲᱮᱭᱟᱭ ᱠᱟᱱ ᱜᱮᱭᱟ ᱡᱮ ᱥᱠᱩᱞ ᱠᱚᱞᱮᱡᱽ ᱪᱟᱞᱟᱣ ᱵᱟᱝ ᱠᱟᱛᱮ ᱱᱚᱰᱮ ᱵᱷᱤᱰᱤᱭᱳ ᱵᱮᱱᱟᱣ ᱠᱟᱱᱟ ᱥᱮ ᱥᱮᱛᱟ ᱞᱮᱠᱟᱭ ᱵᱷᱩᱜᱩᱜ ᱠᱟᱱᱟ᱾ ᱟᱨ ᱱᱩᱭ ᱫᱚᱧ ᱞᱟᱹᱭ ᱟᱯᱮ ᱠᱟᱱᱟ ᱢᱤᱫᱴᱟᱝ ᱰᱟᱝᱨᱤ ᱜᱩᱯᱤ ᱥᱮ ᱢᱮᱨᱚᱢ ᱜᱩᱯᱤ ᱦᱚᱲ ᱠᱟᱱᱟᱭ᱾ ᱱᱩᱭᱟᱜ ᱫᱚ ᱠᱳᱱᱳ ᱜᱮᱭᱟᱱ ᱫᱚ ᱵᱟᱹᱱᱩᱜ ᱛᱟᱭᱟ᱾ ᱱᱩᱭ ᱫᱚ ᱥᱟᱱᱟᱢ ᱦᱚᱲ ᱜᱮᱵᱚ ᱞᱟᱹᱞᱟᱹᱭ ᱠᱟᱱᱟ ᱡᱮ ᱵᱟᱝᱟ ᱥᱳᱞᱳᱢᱤ ᱫᱚ ᱫᱤᱠᱩ ᱠᱚᱲᱟ ᱨᱮ ᱡᱟᱶᱟᱭ ᱞᱮᱱᱟᱭ ᱥᱮ ᱫᱤᱠᱩ ᱠᱚᱲᱟ ᱛᱩᱞᱩᱡ ᱥᱟᱹᱜᱟᱹᱭ ᱮ ᱫᱚᱦᱚ ᱞᱮᱜᱼᱟ ᱥᱮ ᱞᱟᱵᱷᱟᱨ ᱠᱚ ᱛᱟᱦᱮᱸ ᱠᱟᱱ ᱛᱟᱭᱟ᱾ ᱱᱚᱰᱮᱧ ᱠᱞᱤᱭᱟᱨ ᱵᱚᱱᱟ ᱡᱮ ᱥᱳᱞᱳᱢᱤ ᱫᱚ ᱥᱟᱱᱛᱟᱲ ᱠᱩᱲᱤ ᱫᱚ ᱵᱟᱝ ᱠᱟᱱᱟ, ᱱᱩᱭ ᱫᱚ ᱠᱷᱨᱤᱥᱪᱟᱱ ᱠᱩᱲᱤ ᱠᱟᱱᱟᱭ᱾ ᱟᱨ ᱵᱟᱲᱟᱭ ᱜᱮᱭᱟᱵᱚᱱ ᱚᱞᱪᱤᱠᱤ ᱵᱤᱨᱳᱫᱷᱟᱭ, ᱟᱵᱚᱣᱟᱜ ᱵᱷᱟᱥᱟᱭ ᱵᱤᱨᱳᱫᱷᱟ, ᱟᱵᱚᱣᱟᱜ ᱞᱤᱯᱤ ᱵᱤᱨᱳᱫᱷᱟᱭ, ᱱᱩᱭ ᱫᱚ ᱱᱚᱣᱟ ᱜᱮᱛᱟᱭ ᱠᱟᱹᱢᱤ᱾ ᱡᱚᱠᱷᱚᱱ ᱚᱱᱟ ᱠᱚᱧ ᱨᱤᱯᱞᱟᱭ ᱟᱫᱮ ᱛᱟᱦᱮᱸᱫ, ᱚᱱᱟᱛᱮ ᱦᱟᱹᱥᱩ ᱢᱮᱱᱟᱜ ᱛᱟᱭᱟ ᱟᱨ ᱡᱚᱞᱚᱱ ᱢᱮᱱᱟᱜ ᱛᱟᱭᱟ᱾ ᱱᱩᱭ ᱫᱚᱭ ᱦᱩᱭᱩᱜ ᱠᱟᱱᱟ, ᱱᱩᱭ ᱡᱩᱜᱽᱱᱩ ᱥᱮᱛᱟ ᱫᱚ ᱠᱮᱨᱚᱞᱟ ᱵᱟᱡᱟᱨ ᱨᱮ ᱪᱟᱴᱚᱜ ᱵᱟᱲᱟᱭᱮᱫᱼᱟᱭ ᱥᱮ ᱚᱱᱟ ᱠᱚ ᱡᱚᱜ ᱵᱟᱲᱟᱭᱮᱫᱼᱟ᱾ ᱟᱡᱤᱡ ᱢᱟᱹᱭᱡᱩ ᱟᱛᱮ ᱟᱡ ᱵᱟᱹᱦᱩ ᱛᱤᱠᱤᱱ ᱚᱱᱟ ᱠᱮᱨᱚᱞᱟ ᱨᱮᱱᱟᱜ आपके हम जब मार्था राजेश को अंगूठी पहनाते हैं, हम जोरदार की ताली बजाएंगे। हम देखेंगे किस तरह से एक दूसरे को अंगूठी पहनाते हैं। मेहरबानी से आप अंगूठी पहनाएंगे। जोरदार की ताली बजाएंगे। बहुत खूब, बहुत अच्छा, बहुत प्रेम से उन्होंने अंगूठी को पहनाया अपने होने वाले पति को। स्त्री बोलेगी, मैं मार्था मरंडी मैं मार्था मरंडी इस अंगूठी के साथ इस अंगूठी के साथ परमेश्वर की उपस्थिति में परमेश्वर की उपस्थिति में आपको अपना पति स्वीकार करती हूँ। आपको अपना पति स्वीकार करती हूँ। मेरा अपना सब कुछ मेरा अपना सब कुछ आपके लिए होगा। आपके लिए होगा। मैं प्रेम स्वरूप मैं प्रेम स्वरूप यह अंगूठी यह अंगूठी आपको पहनाती हूँ। आपको पहनाती हूँ। और एक बार ताली बजा दीजिए। ᱱᱤᱛᱚᱜ ᱢᱤᱫᱴᱟᱝ ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱱᱩᱠᱩ ᱠᱷᱨᱤᱥᱪᱟᱱ ᱠᱚᱭᱤᱡ ᱠᱩᱲᱤ ᱜᱮ ᱱᱩᱭ ᱵᱤᱦᱟᱨᱤ ᱥᱟᱶ ᱠᱚ ᱡᱟᱶᱟᱭ ᱠᱮᱫᱮᱭᱟ ᱥᱮᱠᱚ ᱵᱟᱯᱞᱟ ᱠᱮᱫᱮᱭᱟ᱾ ᱱᱩᱭ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱢᱟᱨᱛᱷᱟ ᱢᱟᱨᱟᱱᱰᱤ ᱟᱨ ᱩᱱᱤ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱨᱟᱡᱮᱥ ᱠᱩᱢᱟᱨ ᱴᱷᱟᱠᱩᱨ᱾ ᱛᱟᱦᱞᱮ ᱵᱚᱱ ᱧᱮᱞ ᱠᱮᱫ ᱜᱮᱭᱟ ᱡᱮ ᱯᱨᱩᱯᱷ ᱠᱟᱛᱮ ᱱᱩᱠᱩ ᱰᱩᱯᱞᱤᱠᱮᱴ ᱫᱚ ᱡᱩᱫᱤ ᱥᱟᱹᱨᱤ ᱠᱟᱛᱷᱟᱢ ᱞᱟᱹᱭ ᱟᱠᱚᱣᱟ ᱟᱹᱰᱤ ᱡᱚᱞᱚᱱ ᱠᱚ ᱵᱩᱡᱷᱟᱹᱣᱟ᱾ ᱱᱚᱜᱼᱚᱭ ᱧᱮᱞ ᱯᱮ ᱤᱧᱟᱹᱜ ᱥᱠᱨᱤᱱ ᱨᱮ ᱠᱟᱨᱰ ᱠᱚ ᱪᱷᱟᱯᱟ ᱦᱟᱛᱮ ᱠᱚ ᱵᱟᱯᱞᱟᱜ ᱠᱟᱱᱟ ᱥᱮ ᱠᱚ ᱵᱟᱯᱞᱟᱭᱮᱱ ᱜᱮᱭᱟ, ᱧᱮᱞ ᱠᱮᱫ ᱜᱮᱭᱟ ᱵᱚᱱ, ᱥᱮ ᱟᱠᱚᱭᱤᱡ ᱡᱟᱦᱟᱸ ᱯᱟᱥᱴᱟᱨ ᱠᱟᱱᱟ ᱩᱱᱤ ᱵᱟᱯᱞᱟ ᱠᱮᱫ ᱠᱤᱱᱟᱭ᱾ ᱛᱟᱦᱞᱮ ᱱᱩᱠᱩ ᱫᱚ ᱪᱮᱫ ᱞᱮᱠᱟᱱ ᱫᱚᱜᱽᱞᱟ ᱦᱚᱲ ᱠᱟᱱᱟ ᱠᱚ? ᱡᱚᱠᱷᱚᱱ ᱱᱚᱣᱟ ᱠᱟᱛᱷᱟ ᱤᱧᱤᱧ ᱢᱮᱱ ᱞᱮᱜᱼᱟ ᱡᱮ ᱱᱩᱠᱩ ᱠᱷᱨᱤᱥᱪᱟᱱ ᱠᱚᱫᱚ ᱥᱟᱱᱟᱢ ᱡᱟᱹᱛ ᱥᱟᱶ ᱜᱮᱠᱚ ᱵᱟᱯᱞᱟᱜᱼᱟ, ᱮᱱᱠᱷᱟᱱ ᱟᱹᱰᱤ ᱡᱚᱞᱚᱱ ᱠᱚ ᱵᱩᱡᱷᱟᱹᱣ ᱠᱮᱜᱼᱟ᱾ ᱪᱮᱫ ᱱᱚᱣᱟ ᱫᱚ ᱮᱲᱮ ᱠᱟᱛᱷᱟᱧ ᱢᱮᱱᱮᱫ ᱛᱟᱦᱮᱸᱜᱼᱟ ᱥᱮ ᱫᱤᱥᱚᱢ ᱦᱚᱲ ᱫᱚ ᱵᱟᱝ ᱠᱚ ᱵᱟᱲᱟᱭᱟ? ᱱᱩᱠᱩ ᱫᱚ ᱱᱚᱣᱟ ᱠᱚ ᱠᱟᱛᱷᱟ ᱡᱚᱠᱷᱚᱱ ᱥᱟᱹᱨᱤ ᱠᱟᱛᱷᱟᱢ ᱨᱚᱲ ᱟᱠᱚᱣᱟ, ᱮᱱᱠᱷᱟᱱ ᱟᱹᱰᱤ ᱡᱚᱞᱟᱣ ᱠᱚ ᱵᱩᱡᱷᱟᱹᱜᱼᱟ᱾ ᱟᱠᱚ ᱫᱚᱠᱚ ᱢᱮᱱᱟ, "ᱟᱞᱮ ᱫᱚᱞᱮ ᱥᱟᱱᱛᱟᱲ ᱠᱟᱱᱟ᱾" ᱟᱯᱮ ᱯᱮ ᱥᱟᱱᱛᱟᱲ ᱠᱟᱱ ᱠᱷᱟᱱ, ᱛᱟᱦᱞᱮ ᱟᱯᱮ ᱠᱩᱲᱤ ᱯᱮ ᱡᱟᱶᱟᱭ ᱠᱮᱫᱮ ᱫᱚ ᱫᱟᱹᱣᱲᱟᱹ ᱨᱮᱢᱟ ᱵᱟᱭ ᱫᱩᱲᱩᱵ ᱞᱮᱱᱟ, ᱥᱮ ᱫᱟᱹᱣᱲᱟᱹ ᱟᱛᱮ ᱢᱟ ᱵᱟᱝ ᱯᱮ ᱵᱟᱯᱞᱟ ᱞᱮᱱᱟ, ᱥᱮ ᱩᱠᱩᱨ ᱠᱚ ᱛᱟᱯᱮ ᱟᱹᱛᱩ ᱢᱟᱹᱡᱷᱤ ᱢᱚᱬᱮ ᱦᱚᱲ? ᱩᱠᱩᱨ ᱛᱟᱯᱮ ᱜᱚᱱᱯᱚᱱ? ᱩᱠᱩᱨ ᱛᱟᱯᱮ ᱥᱤᱸᱫᱩᱨ ᱞᱩᱜᱽᱲᱤ? ᱚᱱᱟ ᱠᱚᱛᱮ ᱢᱟ ᱵᱟᱝ ᱯᱮ ᱵᱟᱯᱞᱟ ᱞᱮᱱ ᱫᱚ᱾ ᱟᱨ ᱯᱮ ᱢᱮᱱᱟ, "ᱟᱞᱮ ᱫᱚᱞᱮ ᱥᱟᱱᱛᱟᱲ ᱠᱟᱱᱟ᱾" ᱥᱟᱱᱛᱟᱲ ᱠᱟᱱᱟ ᱯᱮ, ᱟᱯᱮᱭᱟᱜ ᱪᱮᱫ ᱯᱨᱩᱯᱷ ᱢᱮᱱᱟᱜᱼᱟ? ᱟᱭᱰᱮᱱᱴᱤᱴᱤ ᱯᱮ ᱫᱮᱠᱷᱟᱣ ᱫᱟᱲᱮᱭᱟᱜᱼᱟ? ᱥᱮ ᱥᱟᱱᱛᱟᱲᱟᱜ ᱡᱟᱦᱟᱸ ᱜᱩᱱ ᱠᱟᱱᱟ ᱟᱯᱮ ᱴᱷᱮᱱ ᱢᱮᱱᱟᱜᱼᱟ? ᱟᱨ ᱯᱮ ᱢᱮᱱᱟ, "ᱟᱞᱮ ᱫᱚᱞᱮ ᱥᱟᱱᱛᱟᱲ ᱠᱟᱱᱟ᱾" ᱠᱷᱨᱤᱥᱪᱟᱱ ᱠᱟᱱᱟ ᱯᱮ, ᱠᱷᱨᱤᱥᱪᱟᱱ ᱞᱟᱹᱭᱚᱜᱚᱜ ᱯᱮ, ᱥᱟᱱᱛᱟᱲ ᱫᱚ ᱟᱞᱚᱯᱮ ᱞᱟᱹᱭᱚᱜᱚᱜᱼᱟ᱾ ᱟᱯᱮ, ᱤᱧ ᱡᱟᱦᱟᱸᱧ ᱞᱟᱹᱭ ᱞᱮᱫ ᱫᱚ ᱡᱮ ᱥᱳᱞᱳᱢᱤ ᱫᱚ ᱠᱷᱨᱤᱥᱪᱟᱱ ᱠᱩᱲᱤ ᱠᱟᱱᱟᱭ ᱢᱮᱱᱛᱮ, ᱚᱱᱟ ᱫᱚ ᱟᱠᱚ ᱫᱚ ᱱᱟᱦᱟᱜ ᱵᱟᱝ ᱠᱚ ᱵᱤᱥᱥᱟᱹᱥᱚᱜ ᱠᱟᱱᱟ, ᱥᱮ ᱤᱧ ᱜᱮ ᱜᱟᱞᱟᱛ ᱠᱚ ᱯᱨᱩᱯᱷ ᱟᱹᱧ ᱠᱟᱱᱟ ᱡᱮ ᱵᱟᱝᱟ, ᱥᱳᱞᱳᱢᱤ ᱫᱚ ᱠᱷᱨᱤᱥᱪᱟᱱ ᱠᱩᱲᱤ ᱫᱚ ᱵᱟᱝ ᱠᱟᱱᱟᱭ, ᱩᱱᱤ ᱫᱚ ᱥᱟᱱᱛᱟᱲ ᱠᱩᱲᱤ ᱠᱟᱱᱟᱭ᱾ ᱛᱟᱦᱞᱮ ᱫᱮᱞᱟ ᱯᱨᱩᱯᱷ ᱜᱮᱵᱚᱱ ᱧᱮᱞ ᱞᱮᱜᱮ, ᱟᱡ ᱟᱭᱳᱣᱟᱜ ᱪᱮᱫ ᱪᱮᱫ ᱤᱱᱴᱟᱨᱵᱷᱤᱭᱩ ᱞᱟᱹᱭ ᱟᱠᱟᱫᱼᱟ, ᱥᱟᱶᱛᱮ ᱡᱟᱦᱟᱸᱭ ᱥᱳᱞᱳᱢᱤ ᱡᱟᱦᱟᱸ ᱦᱤᱞᱳᱜ ᱵᱚᱸᱜᱟ ᱛᱟᱞᱟ ᱞᱮᱱᱟ ᱵᱮᱝᱜᱟᱞᱳᱨ ᱨᱮ, ᱱᱩᱠᱩ ᱠᱷᱨᱤᱥᱪᱟᱱ ᱠᱚ ᱪᱮᱫ ᱠᱚ ᱪᱤᱠᱟᱹ ᱞᱮᱜᱼᱟ? ᱡᱚᱠᱷᱚᱱ ᱱᱩᱭᱮ ᱵᱚᱸᱜᱟ ᱛᱟᱞᱟᱭᱮᱱᱟ, ᱟᱫᱚ ᱟᱠᱚ ᱚᱲᱟᱜ ᱦᱚᱲ ᱠᱚ ᱢᱮᱱᱮᱜᱼᱟ, "ᱵᱟᱝᱟ, ᱱᱩᱭ ᱫᱚ ᱛᱚᱯᱟᱭᱮᱯᱮ᱾" ᱟᱫᱚ ᱩᱱ ᱚᱠᱛᱚ ᱟᱠᱚᱨᱮᱱ ᱯᱟᱥᱴᱟᱨ ᱠᱚ ᱪᱮᱫ ᱠᱚ ᱞᱟᱹᱭ ᱠᱮᱜᱼᱟ ᱡᱮ ᱥᱳᱞᱳᱢᱤ ᱚᱠᱟ ᱪᱟᱨᱪ ᱮ ᱪᱟᱞᱟᱜ ᱠᱟᱱ ᱛᱟᱦᱮᱸᱜᱼᱟ, ᱚᱠᱚᱭ ᱯᱟᱥᱴᱟᱨ ᱴᱷᱮᱱ ᱧᱩᱛᱩᱢᱮ ᱚᱞ ᱟᱠᱟᱫ ᱛᱟᱭᱟ, ᱚᱱᱟ ᱠᱚ ᱰᱤᱴᱮᱞ ᱟᱹᱜᱩᱭ ᱯᱮ, ᱛᱚᱵᱮ ᱱᱟᱠᱚ ᱛᱚᱯᱟᱭᱮᱭᱟ᱾ ᱛᱟᱦᱞᱮ ᱵᱚᱱ ᱵᱩᱡᱷᱟᱹᱣ ᱫᱟᱲᱮᱭᱟᱠᱚ ᱠᱟᱱ ᱜᱮᱭᱟ ᱱᱩᱠᱩ ᱛᱤᱱᱟᱹᱜ ᱫᱚᱜᱽᱞᱟ ᱦᱚᱲ ᱠᱟᱱᱟ ᱠᱚ᱾ ᱛᱤᱱᱟᱹᱜ ᱫᱚᱜᱽᱞᱟ ᱦᱚᱲ ᱠᱟᱱᱟ ᱠᱚ᱾ ᱢᱤᱫᱴᱟᱝ ᱟᱠᱚ ᱡᱟᱹᱛ ᱨᱤᱱᱤᱡ ᱠᱩᱲᱤ ᱜᱚᱡ ᱟᱠᱟᱱᱟᱭ, ᱟᱠᱚ ᱫᱷᱚᱨᱚᱢ ᱨᱤᱱᱤᱡ ᱠᱩᱲᱤ ᱜᱚᱡ ᱟᱠᱟᱱᱟᱭ, ᱩᱱᱤ ᱪᱮᱫ ᱞᱮᱠᱟ ᱠᱚ ᱛᱚᱯᱟᱭᱮᱭᱟ, ᱚᱱᱟ ᱫᱚ ᱵᱟᱝ ᱠᱚ ᱪᱷᱩᱴᱟᱹᱜ ᱠᱟᱱᱟ, ᱚᱠᱚᱭ ᱦᱚᱸ ᱵᱟᱝ ᱠᱚ ᱥᱩᱨ ᱞᱮᱱᱟ᱾ ᱞᱟᱥᱴ ᱨᱮ ᱟᱵᱚ ᱥᱟᱱᱛᱟᱲ ᱠᱚᱜᱮ ᱴᱟᱠᱟ ᱠᱚ ᱜᱤᱰᱤ ᱡᱟᱣᱨᱟ ᱠᱟᱛᱮ ᱩᱱᱤ ᱠᱚ ᱛᱚᱯᱟ ᱠᱮᱫᱮᱭᱟ, ᱥᱮ ᱚᱱᱟ ᱵᱚᱠᱥᱚ ᱨᱮ ᱥᱟᱸᱵᱟᱣ ᱠᱟᱛᱮ ᱠᱚ ᱛᱚᱯᱟ ᱠᱮᱫᱮᱭᱟ ᱢᱮᱱᱛᱮ ᱵᱚᱱ ᱧᱮᱞ ᱟᱠᱟᱫᱮ ᱜᱮᱭᱟ᱾ ᱛᱟᱦᱞᱮ ᱱᱩᱠᱩ ᱛᱤᱱᱟᱹᱜ ᱫᱚᱜᱽᱞᱟ ᱦᱚᱲ ᱠᱟᱱᱟ ᱠᱚ᱾ ᱟᱨ ᱥᱳᱞᱳᱢᱤ ᱞᱟᱹᱜᱤᱫ ᱡᱟᱥᱴᱤᱥ ᱠᱚ ᱠᱷᱚᱡᱚᱜ ᱠᱟᱱᱟ᱾ ᱟᱠᱚ ᱩᱱᱤ ᱥᱳᱞᱳᱢᱤ ᱜᱮ ᱜᱚᱡ ᱮᱱᱟ ᱡᱚᱠᱷᱚᱱ, ᱩᱱ ᱛᱚᱯᱟ ᱞᱟᱹᱜᱤᱫ ᱟᱠᱚᱨᱮᱱ ᱯᱟᱥᱴᱟᱨ ᱵᱟᱝ ᱠᱚ ᱨᱮᱵᱮᱱ ᱠᱟᱱ ᱛᱟᱦᱮᱸᱜᱼᱟ᱾ ᱫᱮᱞᱟ ᱚᱱᱟ ᱨᱮᱱᱟᱜ ᱵᱷᱤᱰᱤᱭᱳ ᱠᱞᱤᱯ ᱦᱚᱸ ᱧᱮᱞ ᱛᱟᱵᱚᱱ ᱯᱮ ᱟᱨ ᱟᱸᱡᱚᱢ ᱯᱮ᱾ ᱟᱨ ᱯᱳᱥᱴᱢᱚᱨᱴᱚᱢ ᱦᱚᱸ ᱦᱩᱭᱱᱟ, ᱩᱱᱤ ᱫᱚ ᱛᱚᱯᱟ ᱦᱩᱭᱱᱟ᱾ ᱟᱫᱚ ᱡᱮ ᱛᱮᱦᱚᱸ ᱱᱩᱭ ᱫᱚ ᱦᱟᱸᱜ ᱠᱷᱨᱤᱥᱴᱟᱱ ᱠᱟᱱ ᱛᱟᱦᱮᱸᱱᱟ᱾ ᱟᱫᱚ ᱚᱸᱰᱮ ᱥᱮᱴᱮᱨ ᱠᱟᱛᱮ ᱞᱮ ᱵᱟᱲᱟᱭ ᱠᱮᱜᱼᱟ ᱡᱮ ᱟᱠᱚ ᱚᱲᱟᱜ ᱦᱚᱲ ᱦᱟᱸᱰᱮ ᱵᱚᱰᱤ ᱤᱫᱤ ᱦᱚᱸ ᱵᱟᱠᱚ ᱯᱚᱥᱤᱵᱚᱞ ᱫᱟᱲᱮᱭᱟᱜ ᱠᱟᱱᱟ᱾ ᱟᱫᱚ ᱠᱚ ᱞᱟᱹᱭ ᱠᱮᱜᱼᱟ, "ᱵᱟᱝ, ᱚᱱᱛᱮ ᱨᱮ ᱱᱚᱣᱟ ᱠᱟᱹᱢᱤ ᱪᱟᱵᱟᱭ ᱯᱮ᱾" ᱱᱚᱛᱮ ᱨᱮ ᱱᱚᱣᱟ ᱠᱟᱹᱢᱤ ᱞᱮ ᱪᱟᱵᱟᱭ ᱠᱷᱟᱱ ᱱᱩᱠᱩ ᱟᱨ ᱱᱚᱛᱮ ᱠᱚ ᱞᱟᱹᱭᱟ, "ᱵᱟᱝ, ᱟᱞᱮ ᱫᱚ ᱱᱩᱭ ᱫᱚ ᱵᱟᱞᱮ ᱨᱟᱯᱟᱜ ᱦᱚᱪᱚᱣᱟᱜᱼᱟ, ᱱᱩᱭ ᱫᱚᱞᱮ ᱛᱚᱯᱟᱭᱟ᱾" ᱛᱚᱯᱟ ᱠᱟᱛᱷᱟ ᱟᱨᱦᱚᱸ ᱞᱮ ᱡᱚᱠᱷᱚᱱ ᱞᱮ ᱪᱤᱱᱛᱟᱹ ᱠᱮᱜᱼᱟ, ᱚᱠᱟᱨᱮᱢ ᱛᱚᱯᱟᱭᱟ? ᱩᱱᱤ ᱢᱟ ᱠᱷᱨᱤᱥᱴᱟᱱ ᱠᱟᱱᱟ᱾ ᱛᱚ ᱦᱟᱸᱰᱮ ᱦᱟᱸᱰᱮ ᱯᱷᱳᱱ ᱵᱟᱲᱟ ᱦᱩᱭᱱᱟ, ᱱᱩᱠᱩ ᱠᱷᱨᱤᱥᱴᱟᱱ ᱟᱠᱚ ᱡᱟᱦᱟᱸᱭ ᱯᱷᱟᱫᱟᱨ ᱠᱚ ᱪᱤᱞᱤ ᱠᱚ ᱢᱮᱱᱟᱜ ᱠᱚ ᱛᱟᱠᱚᱣᱟ, ᱩᱱᱠᱩ ᱱᱚᱣᱟ ᱠᱟᱛᱷᱟ ᱨᱮ ᱵᱟᱠᱚ ᱨᱮᱵᱮᱱᱚᱜ ᱠᱟᱱᱟ᱾ ᱞᱟᱹᱭᱮᱫᱼᱟ ᱠᱚ, "ᱵᱟᱝᱟ, ᱱᱩᱭ ᱚᱠᱟ ᱪᱚᱨᱪ ᱮ ᱪᱟᱞᱟᱜ ᱠᱟᱱ ᱛᱟᱦᱮᱸᱫ ᱯᱨᱮᱭᱟᱨ ᱞᱟᱹᱜᱤᱫ, ᱚᱸᱰᱮ ᱠᱷᱚᱱ ᱢᱤᱫᱴᱟᱝ ᱚᱞ ᱠᱟᱛᱮ ᱟᱹᱜᱩᱭ ᱯᱮ ᱡᱮ ᱱᱩᱭ ᱱᱚᱣᱟ, ᱢᱟᱱᱮ ᱪᱚᱨᱪ ᱛᱮ ᱦᱤᱡᱩᱜ ᱠᱟᱱ ᱛᱟᱦᱮᱸᱫ ᱢᱮᱱᱛᱮ᱾" ᱚᱱᱟ ᱟᱨᱦᱚᱸ ᱚᱠᱟᱨᱮᱢ ᱧᱟᱢᱟ, ᱪᱤᱠᱟᱹᱛᱮᱢ ᱵᱟᱲᱟᱭᱟ ᱚᱠᱟᱨᱮ ᱪᱟᱞᱟᱜ ᱠᱟᱱ ᱛᱟᱦᱮᱸᱫ? ᱱᱚᱣᱟ ᱢᱤᱫᱴᱟᱝ ᱤᱥᱩ ᱦᱩᱭᱱᱟ᱾ ᱛᱚ ᱚᱱᱠᱟ ᱚᱱᱠᱟᱛᱮ ᱟᱹᱰᱤ ᱜᱟᱱ ᱯᱨᱚᱵᱞᱮᱢ ᱦᱩᱭᱱᱟ᱾ ᱛᱚ ᱞᱟᱥᱴ ᱨᱮ ᱢᱤᱫᱴᱷᱮᱱ ᱨᱚᱯᱚᱲ ᱦᱩᱭᱱᱟ, 2600 ᱴᱟᱠᱟ ᱠᱚ ᱦᱟᱛᱟᱣ ᱠᱮᱜᱼᱟ ᱟᱨ ᱯᱩᱭᱥᱟᱹ ᱚᱸᱰᱮ ᱯᱮ ᱠᱟᱛᱮ ᱡᱷᱚᱛᱚ ᱦᱚᱲ ᱠᱚ ᱜᱤᱰᱤ ᱡᱟᱣᱨᱟ ᱠᱮᱜᱼᱟ᱾ ᱟᱨ ᱤᱱᱟᱹ ᱯᱚᱨᱮ ᱚᱸᱰᱮ ᱛᱚᱯᱟ ᱦᱩᱭᱱᱟ᱾ ᱟᱫᱚ ᱱᱚᱜᱼᱚᱭ ᱡᱮ ᱥᱳᱞᱳᱢᱤ ᱢᱩᱨᱢᱩ ᱚᱞᱚᱜ ᱟᱭ, ᱥᱳᱞᱳᱢᱤ ᱢᱩᱨᱢᱩᱭ ᱚᱞᱚᱜᱼᱟ, ᱟᱫᱚ ᱟᱯᱮ ᱫᱚ ᱢᱩᱨᱢᱩ ᱯᱟᱹᱨᱤᱥ ᱦᱚᱲ ᱠᱟᱱ ᱜᱮᱭᱟ ᱯᱮ? ᱟᱞᱮ ᱫᱚ ᱮᱱᱛᱮᱫ ᱱᱚᱜᱼᱚ ᱱᱚᱝᱠᱟ, ᱤᱧ ᱫᱚ ᱤᱧ ᱵᱟᱵᱟ ᱡᱟᱹᱛ ᱨᱮᱜᱮ ᱢᱤᱱᱟᱹᱧᱟ, ᱤᱧ ᱫᱚ ᱥᱚᱨᱮᱱ ᱠᱟᱱᱟ᱾ ᱦᱮᱸ, ᱦᱮᱸ᱾ ᱤᱧ ᱨᱮᱱ ᱱᱩᱠᱤᱱ ᱵᱟᱨᱭᱟ ᱜᱤᱫᱽᱨᱟᱹ ᱫᱚ ᱢᱟᱨᱰᱤ, ᱟᱡ ᱵᱟᱵᱟ ᱡᱟᱹᱛ, ᱦᱟᱹᱱᱤ ᱫᱚ ᱢᱩᱨᱢᱩ᱾ ᱟᱪᱪᱷᱟ, ᱛᱟᱨ ᱢᱟᱱᱮ ᱜᱚᱜᱚ, ᱱᱚᱣᱟ ᱦᱚᱸ ᱫᱤᱥᱚᱢ ᱦᱚᱲ ᱠᱚ ᱵᱟᱰᱟᱭ ᱛᱚᱨᱟᱭᱟ ᱡᱮ ᱟᱢᱟᱜ ᱫᱚ ᱦᱟᱸᱜ ᱵᱟᱨ ᱴᱷᱮᱱ ᱴᱷᱟᱶ ᱦᱩᱭ ᱞᱮᱱᱟ ᱱᱚᱝᱠᱟ᱾ ᱦᱮᱸ᱾ ᱟᱪᱪᱷᱟ᱾ ᱛᱮᱦᱮᱧ ᱞᱮ ᱧᱮᱞ ᱮᱫᱟ ᱱᱚᱰᱮ ᱱᱚᱜᱼᱚᱭ ᱪᱮᱛᱟᱱ ᱨᱮ ᱯᱮᱱᱰᱮᱞ ᱠᱚᱯᱮ ᱛᱚᱞ ᱟᱠᱟᱫᱟ, ᱟᱨ ᱛᱤᱥ ᱱᱩᱭᱟᱜ ᱠᱟᱹᱢᱤ ᱦᱚᱨᱟ ᱯᱮ ᱠᱟᱹᱢᱤ ᱞᱟᱹᱜᱤᱫ ᱯᱮ ᱠᱩᱨᱩᱢᱩᱴᱩ ᱟᱠᱟᱫᱟ? ᱤᱧ ᱫᱚᱧ ᱤᱥᱟᱹᱭ ᱠᱟᱱᱟ᱾ ᱤᱧ ᱫᱚᱧ ᱠᱟᱹᱢᱤ ᱠᱮᱫᱟ, ᱱᱤᱛᱚᱜ ᱫᱚ ᱵᱟᱹᱵᱩ ᱟᱨ ᱵᱟᱹᱦᱩ ᱠᱤᱱ ᱠᱟᱹᱢᱤᱭᱟ᱾ ᱥᱳᱞᱳᱢᱤ ᱟᱡ ᱜᱚᱜᱚᱣᱟᱜ ᱢᱚᱪᱟ ᱠᱷᱚᱱ ᱦᱚᱸᱵᱚᱱ ᱟᱸᱡᱚᱢ ᱟᱠᱟᱫ ᱜᱮᱭᱟ ᱡᱮ ᱥᱳᱞᱳᱢᱤ ᱫᱚ ᱠᱷᱨᱤᱥᱪᱟᱱ ᱠᱩᱲᱤ ᱛᱟᱦᱮᱸ ᱠᱟᱱᱟᱭ ᱥᱮ ᱟᱡ ᱟᱭᱳ ᱦᱚᱸ ᱠᱷᱨᱤᱥᱪᱟᱱ ᱠᱟᱱ ᱜᱮᱭᱟ, ᱢᱮᱱᱠᱷᱟᱱ ᱱᱩᱠᱩ ᱰᱩᱯᱞᱤᱠᱮᱴ ᱫᱚ ᱥᱳᱞᱳᱢᱤ ᱟᱡ ᱟᱭᱳ ᱩᱱᱟᱹᱜ ᱦᱚᱸ ᱤᱢᱟᱱᱫᱟᱨ ᱫᱚ ᱵᱟᱹᱱᱩᱜ ᱠᱚᱣᱟ᱾ ᱥᱳᱞᱳᱢᱤ ᱟᱡ ᱜᱚᱜᱚ ᱪᱮᱫ ᱞᱮᱠᱟᱭ ᱢᱮᱱ ᱠᱮᱜᱼᱟ ᱡᱮ ᱵᱟᱝᱟ ᱤᱧ ᱫᱚᱧ ᱠᱷᱨᱤᱥᱪᱟᱱ ᱠᱟᱱᱟ᱾ ᱟᱨᱮ ᱠᱷᱨᱤᱥᱪᱟᱱ ᱠᱷᱟᱱ ᱠᱷᱨᱤᱥᱪᱟᱱ ᱠᱟᱱ ᱜᱮᱭᱟ ᱯᱮ, ᱥᱟᱱᱛᱟᱲ ᱫᱚ ᱚᱠᱟ ᱞᱮᱠᱟ ᱯᱮ ᱞᱟᱹᱭᱚᱜ ᱠᱟᱱᱟ? ᱟᱯᱮ ᱠᱤ ᱡᱟᱦᱮᱨ ᱨᱮᱯᱮ ᱵᱚᱸᱜᱟᱜ ᱠᱟᱱᱟ? ᱥᱮ ᱟᱯᱮᱭᱟᱜ ᱪᱷᱩᱛ ᱪᱷᱟᱹᱴᱭᱟᱹᱨ, ᱟᱯᱮ ᱡᱟᱱᱟᱢ ᱠᱷᱚᱱ ᱜᱩᱡᱩᱜ ᱦᱟᱹᱨᱤᱡ ᱥᱟᱱᱛᱟᱲᱟᱜ ᱡᱟᱦᱟᱸ ᱟᱹᱨᱤᱪᱟᱹᱞᱤ ᱠᱟᱱᱟ, ᱟᱯᱮ ᱚᱱᱟ ᱯᱮ ᱢᱟᱱᱟᱣᱮᱫᱼᱟ? ᱞᱟᱹᱭ ᱯᱮᱥᱮ ᱛᱤᱱᱟᱹᱜ ᱨᱚᱠᱚᱢ ᱪᱷᱟᱹᱴᱭᱟᱹᱨ ᱢᱮᱱᱟᱜᱼᱟ? ᱟᱨ ᱞᱟᱹᱭ ᱯᱮᱥᱮ ᱢᱤᱫᱴᱟᱝ ᱵᱟᱯᱞᱟ ᱨᱮ ᱪᱮᱫ ᱪᱮᱫ ᱠᱷᱟᱸᱰᱟ ᱞᱩᱜᱽᱲᱤ ᱫᱚ ᱚᱠᱚᱭ ᱠᱚ ᱧᱟᱢᱟ? ᱪᱮᱫ ᱪᱮᱫ ᱞᱟᱜᱟᱜᱼᱟ? ᱡᱟᱦᱮᱨ ᱫᱟᱨᱮ ᱨᱮᱫᱚ ᱪᱮᱫ ᱠᱚ ᱢᱮᱱᱟ ᱵᱟᱯᱞᱟ ᱨᱮ? ᱥᱮ ᱠᱷᱟᱸᱰᱟ ᱞᱩᱜᱽᱲᱤ ᱫᱚ ᱚᱠᱚᱭ ᱠᱚ ᱧᱟᱢᱟ? ᱱᱚᱣᱟ ᱠᱚ ᱤᱫᱤ ᱠᱟᱛᱮ ᱞᱟᱹᱭ ᱯᱮᱥᱮ᱾ ᱟᱨ ᱯᱮ ᱞᱟᱹᱭᱮᱫᱼᱟ ᱡᱮ ᱟᱞᱮ ᱫᱚᱞᱮ ᱤᱭᱟᱹ ᱠᱟᱱᱟ, ᱥᱟᱱᱛᱟᱲ ᱠᱟᱱᱟᱞᱮ᱾ ᱥᱟᱱᱛᱟᱲ ᱨᱮᱱ ᱯᱮᱴᱮᱡ ᱛᱮᱫ ᱠᱟᱱᱟ ᱯᱮ ᱟᱨ ᱥᱟᱱᱛᱟᱲ ᱨᱮᱱ ᱫᱩᱥᱢᱚᱱ ᱠᱟᱱᱟ ᱯᱮ᱾ ᱡᱟᱦᱟᱸ ᱛᱤᱱᱟᱹᱜ ᱠᱚᱱᱵᱷᱟᱨᱴᱮᱰ ᱤᱥᱟᱭ ᱥᱟᱱᱛᱟᱲ ᱠᱚ ᱢᱮᱱᱟᱜ ᱯᱮᱭᱟ, ᱟᱯᱮ ᱫᱚ ᱥᱟᱱᱛᱟᱲ ᱫᱚ ᱟᱞᱚᱯᱮ ᱞᱟᱹᱭᱚᱜᱚᱜᱼᱟ᱾ ᱱᱚᱣᱟ ᱞᱟᱹᱜᱤᱫ ᱛᱮ ᱥᱟᱱᱛᱟᱲ ᱠᱚᱣᱟᱜ ᱫᱚ ᱱᱤᱡᱮᱨᱟᱜ ᱢᱤᱫᱴᱟᱝ ᱩᱯᱨᱩᱢ ᱢᱮᱱᱟᱜ ᱛᱟᱠᱚᱣᱟ, ᱞᱟᱭᱼᱞᱟᱠᱪᱟᱨ ᱟᱹᱨᱤᱪᱟᱹᱞᱤ ᱢᱮᱱᱟᱜ ᱛᱟᱠᱚᱣᱟ᱾ ᱡᱟᱱᱟᱢ ᱠᱷᱚᱱ ᱜᱩᱡᱩᱜ ᱦᱟᱹᱨᱤᱡ ᱡᱟᱦᱟᱸ ᱟᱠᱚᱣᱟᱜ ᱢᱤᱫᱴᱟᱝ ᱨᱟᱭᱨᱤᱛ ᱟᱹᱨᱤᱪᱟᱹᱞᱤ ᱢᱮᱱᱟᱜᱼᱟ, ᱪᱮᱫ ᱟᱯᱮ ᱚᱱᱟ ᱯᱮ ᱯᱷᱳᱞᱳᱭᱮᱫᱼᱟ? ᱟᱯᱮᱭᱤᱡ ᱡᱟᱦᱟᱸᱭ ᱠᱩᱲᱤ ᱱᱩᱭ ᱯᱮ ᱡᱟᱦᱟᱸᱭ ᱯᱮ ᱵᱟᱯᱞᱟ ᱠᱮᱫᱮᱭᱟ, ᱪᱷᱟᱹᱛᱤᱠ ᱛᱩᱞᱩᱡ ᱯᱮ ᱵᱟᱯᱞᱟ ᱠᱮᱫᱮᱭᱟ ᱯᱨᱩᱯᱷ ᱥᱚᱢᱮᱛ, ᱱᱩᱭ ᱢᱟ ᱢᱤᱫᱴᱟᱝ ᱯᱩᱸᱰᱟᱜ ᱦᱚᱨᱚᱜ ᱠᱟᱛᱮ ᱟᱯᱮ ᱯᱮ ᱵᱟᱯᱞᱟᱜᱼᱟ ᱪᱚᱨᱪ ᱨᱮ, ᱯᱟᱥᱴᱟᱨ ᱮ ᱵᱟᱯᱞᱟ ᱯᱮᱭᱟ᱾ ᱢᱮᱱᱠᱷᱟᱱ ᱥᱟᱱᱛᱟᱲ ᱫᱚ ᱫᱟᱹᱣᱲᱟᱹ ᱨᱮᱠᱚ ᱫᱩᱲᱩᱵᱚᱜᱼᱟ ᱥᱮ ᱥᱟᱥᱟᱝ ᱞᱩᱜᱽᱲᱤ, ᱥᱤᱸᱫᱩᱨ ᱞᱩᱜᱽᱲᱤ ᱵᱟᱸᱫᱮ ᱠᱟᱛᱮ ᱠᱚ ᱵᱟᱯᱞᱟᱜᱼᱟ᱾ ᱛᱟᱦᱚᱞᱮ ᱪᱮᱫ ᱞᱮᱠᱟᱨᱮ ᱟᱯᱮ ᱥᱟᱱᱛᱟᱲ ᱯᱮ ᱦᱩᱭᱩᱜᱚᱜ ᱠᱟᱱᱟ? ᱱᱚᱜᱼᱚᱭ ᱡᱮ ᱥᱟᱱᱛᱟᱲ ᱠᱚ ᱡᱟᱦᱟᱸ ᱟᱠᱚᱣᱟᱜ ᱟᱹᱨᱤᱪᱟᱹᱞᱤ ᱢᱮᱱᱟᱜᱼᱟ ᱵᱟᱯᱞᱟ ᱨᱮ, ᱦᱮᱸ, ᱟᱠᱚ ᱜᱚᱱᱚᱝ ᱢᱤᱦᱩ ᱢᱮᱱᱟᱜ ᱠᱚ ᱛᱟᱠᱚᱣᱟ ᱥᱮ ᱠᱷᱟᱸᱰᱟ ᱞᱩᱜᱽᱲᱤ ᱢᱮᱱᱟᱜᱼᱟ, ᱱᱚᱣᱟ ᱠᱚ ᱟᱯᱮᱭᱟᱜ ᱢᱮᱱᱟᱜᱼᱟ ᱠᱤ? ᱥᱮ ᱡᱟᱦᱟᱸ ᱪᱷᱟᱹᱴᱭᱟᱹᱨ ᱨᱮ ᱜᱤᱫᱽᱨᱟᱹ ᱠᱚ ᱪᱷᱟᱹᱴᱭᱟᱹᱨᱮᱫ ᱠᱚᱣᱟ, ᱚᱱᱟ ᱟᱹᱨᱤᱪᱟᱹᱞᱤ ᱟᱯᱮ ᱯᱮ ᱢᱟᱱᱟᱣᱮᱫᱼᱟ ᱠᱤ? ᱥᱮ ᱡᱟᱦᱟᱸᱭ ᱥᱟᱱᱛᱟᱲ ᱠᱚ ᱜᱩᱡᱩᱜ ᱠᱟᱱᱟ ᱠᱚ, ᱵᱷᱟᱸᱰᱟᱱᱚᱜ ᱠᱟᱱᱟ ᱠᱚ, ᱥᱮ ᱱᱩᱠᱩᱣᱟᱜ ᱡᱟᱦᱟᱸ ᱟᱹᱨᱤᱪᱟᱹᱞᱤ ᱠᱟᱱᱟ, ᱚᱱᱟ ᱯᱮ ᱢᱟᱱᱟᱣᱮᱫᱼᱟ ᱠᱤ? ᱥᱮ ᱡᱟᱦᱮᱨ ᱨᱮ ᱟᱯᱮ ᱯᱮ ᱵᱚᱸᱜᱟᱜ ᱠᱟᱱᱟ? ᱛᱟᱦᱞᱮ ᱟᱯᱮ ᱪᱮᱫ ᱞᱮᱠᱟᱨᱮ ᱥᱟᱱᱛᱟᱲ ᱯᱮ ᱦᱩᱭᱩᱜ ᱠᱟᱱᱟ? ᱱᱩᱠᱩ ᱠᱚᱱᱵᱷᱟᱨᱴᱮᱰ ᱥᱮ ᱰᱩᱯᱞᱤᱠᱮᱴ ᱱᱩᱠᱩ ᱥᱟᱱᱛᱟᱲ ᱫᱚ ᱟᱵᱚ ᱜᱮ ᱵᱚᱠᱟ ᱠᱚ ᱵᱮᱱᱟᱣ ᱵᱚᱱᱟ, ᱥᱮ ᱟᱵᱚ ᱜᱮ ᱵᱚᱠᱟ ᱠᱚ ᱢᱚᱱᱮ ᱵᱚᱱᱟ᱾ ᱱᱩᱠᱩ ᱠᱚ ᱢᱚᱱᱮᱭᱟ ᱟᱞᱮ ᱫᱚ ᱥᱟᱱᱛᱟᱲ ᱨᱮ ᱠᱟᱱ ᱜᱮᱭᱟᱞᱮ, ᱢᱮᱱᱠᱷᱟᱱ ᱟᱵᱚᱣᱟᱜ ᱨᱟᱭᱨᱤᱛ ᱟᱹᱨᱤᱪᱟᱹᱞᱤ ᱫᱚ ᱪᱮᱫ ᱦᱚᱸ ᱵᱟᱝ ᱠᱚ ᱢᱟᱱᱟᱣ ᱵᱟᱛᱟᱣᱟ, ᱟᱨ ᱚᱱᱛᱮ ᱫᱚᱠᱚ ᱞᱟᱹᱭᱟ ᱠᱚ ᱟᱞᱮ ᱫᱚᱞᱮ ᱥᱟᱱᱛᱟᱲ ᱠᱟᱱᱟ᱾ ᱱᱩᱠᱩ ᱛᱤᱱᱟᱹᱜ ᱫᱚᱜᱽᱞᱟᱯᱚᱱ ᱦᱚᱲ ᱠᱟᱱᱟ ᱠᱚ ᱢᱮᱱᱛᱮ ᱵᱚᱱ ᱵᱩᱡᱷᱟᱹᱣ ᱫᱟᱲᱮᱭᱟᱠᱚ ᱠᱟᱱ ᱜᱮᱭᱟ᱾ ᱱᱚᱰᱮ ᱠᱤᱪᱷᱩ ᱭᱩᱴᱩᱵᱟᱨ ᱢᱮᱠᱥᱤᱢᱟᱢ ᱡᱟᱦᱟᱸ ᱥᱟᱱᱛᱟᱲ ᱛᱮ ᱵᱷᱤᱰᱤᱭᱳ ᱠᱚ ᱵᱮᱱᱟᱣ ᱠᱟᱱᱟ, ᱱᱩᱠᱩ ᱡᱷᱚᱛᱚ ᱠᱷᱨᱤᱥᱪᱟᱱ ᱠᱟᱱᱟ ᱠᱚ᱾ ᱟᱯᱮ ᱯᱮ ᱧᱮᱞ ᱟᱠᱟᱫ ᱠᱚᱜᱮᱭᱟ ᱟᱨ ᱯᱮ ᱱᱳᱴᱤᱥ ᱠᱚᱣᱟ᱾ ᱢᱮᱱᱠᱷᱟᱱ ᱱᱩᱠᱩ ᱫᱚ ᱪᱮᱫ ᱠᱚ ᱪᱤᱠᱟᱹᱭᱟ? ᱟᱵᱚᱣᱟᱜ ᱥᱚᱢᱟᱡᱽ ᱠᱷᱤᱞᱟᱯ ᱨᱮᱜᱮ ᱵᱷᱤᱰᱤᱭᱳ ᱠᱚ ᱵᱮᱱᱟᱣᱟ, ᱟᱵᱚᱣᱟᱜ ᱥᱚᱢᱟᱡᱽ ᱤᱫᱤ ᱠᱟᱛᱮ ᱵᱟᱹᱲᱤᱡ ᱵᱟᱹᱲᱤᱡ ᱢᱮᱥᱮᱡᱽ ᱠᱚ ᱮᱢᱟ᱾ ᱡᱟᱦᱟᱸ ᱥᱟᱹᱨᱤ ᱠᱟᱛᱷᱟ ᱠᱟᱱᱟ, ᱚᱱᱟ ᱥᱟᱹᱨᱤ ᱡᱤᱱᱤᱥ ᱫᱚ ᱩᱞᱴᱟᱹ ᱛᱮᱠᱚ ᱫᱮᱠᱷᱟᱣᱟ, ᱥᱮ ᱟᱵᱚᱣᱟᱜ ᱥᱚᱢᱟᱡᱽ ᱨᱮᱜᱮ ᱥᱟᱱᱛᱟᱲ ᱥᱚᱢᱟᱡᱽ ᱱᱤᱪᱮ ᱫᱮᱠᱷᱟᱣ ᱞᱟᱹᱜᱤᱫ ᱥᱮ ᱦᱩᱰᱤᱧ ᱞᱟᱹᱜᱤᱫ ᱚᱱᱟ ᱜᱮᱠᱚ ᱠᱟᱹᱢᱤᱭᱟ᱾ ᱦᱚᱸᱜᱼᱚᱭ ᱠᱚ ᱨᱚᱲ ᱠᱟᱱᱟ, ᱚᱞᱪᱤᱠᱤ ᱠᱚ ᱵᱤᱨᱳᱫᱷ ᱠᱮᱜᱼᱟ, ᱥᱮ ᱟᱵᱚᱣᱟᱜ ᱥᱚᱢᱟᱡᱽ ᱤᱫᱤ ᱠᱟᱛᱮ, ᱟᱵᱚᱣᱟᱜ ᱟᱹᱨᱤᱪᱟᱹᱞᱤ ᱤᱫᱤ ᱠᱟᱛᱮ ᱵᱟᱹᱲᱤᱡ ᱵᱟᱹᱲᱤᱡ ᱢᱮᱥᱮᱡᱽ ᱠᱚ ᱮᱢᱚᱜᱼᱟ, ᱥᱮ ᱜᱟᱞᱟᱛ ᱜᱟᱞᱟᱛ ᱠᱟᱛᱷᱟ ᱠᱚ ᱨᱚᱲᱟ᱾ ᱦᱚᱸᱜᱼᱚᱭ ᱱᱩᱠᱩ ᱰᱩᱯᱞᱤᱠᱮᱴ ᱠᱚᱱᱵᱷᱟᱨᱴ ᱵᱚᱱ ᱧᱮᱞ ᱟᱠᱟᱫ ᱠᱚᱣᱟ, ᱡᱚᱠᱷᱚᱱ ᱥᱳᱞᱳᱢᱤ ᱜᱚᱡ ᱮᱱᱟᱭ, ᱤᱱᱟᱹ ᱛᱟᱭᱱᱚᱢ ᱠᱷᱟᱱ ᱜᱮ ᱞᱚᱵᱚ ᱠᱷᱤᱞᱟᱯ ᱨᱮ ᱟᱭᱢᱟ ᱟᱭᱢᱟ ᱵᱷᱤᱰᱤᱭᱳ ᱵᱮᱱᱟᱣ ᱠᱚ ᱪᱷᱩᱴᱟᱹᱣ ᱮᱱᱟ᱾ ᱢᱮᱱᱠᱷᱟᱱ ᱱᱤᱛᱚᱜ ᱦᱟᱹᱨᱤᱡ ᱛᱮ ᱞᱚᱵᱚᱣᱟᱜ ᱡᱟᱦᱟᱸ ᱫᱳᱥᱤ ᱠᱟᱱᱟᱭ ᱢᱮᱱᱛᱮ ᱚᱱᱟ ᱢᱟ ᱵᱟᱝ ᱠᱚ ᱯᱨᱩᱯᱷ ᱫᱟᱲᱮᱭᱟᱜ ᱜᱮᱭᱟ, ᱥᱮ ᱯᱳᱥᱴᱢᱚᱨᱴᱮᱢ ᱨᱤᱯᱳᱨᱴ ᱦᱚᱸ ᱵᱟᱝ ᱠᱚ ᱫᱮᱠᱷᱟᱣ ᱞᱮᱜᱼᱟ᱾ ᱠᱷᱟᱹᱞᱤ ᱠᱷᱟᱹᱞᱤ ᱛᱮ ᱞᱚᱵᱚ ᱠᱚ ᱫᱚᱥᱮ ᱠᱟᱱᱟ ᱡᱮ ᱞᱚᱵᱚ ᱜᱮ ᱥᱳᱞᱳᱢᱤ ᱜᱚᱡ ᱦᱚᱪᱚ ᱟᱠᱟᱫᱮᱭᱟ᱾ ᱟᱨ ᱱᱩᱠᱩ ᱯᱮ ᱧᱮᱞ ᱟᱠᱟᱫ ᱠᱚᱣᱟ, ᱱᱩᱠᱩ ᱫᱚᱜᱽᱞᱟ, ᱱᱤᱛᱚᱜ ᱦᱟᱹᱨᱤᱡ ᱛᱮ ᱱᱩᱭ ᱛᱚᱯᱩ ᱫᱟᱥ ᱠᱷᱤᱞᱟᱯ ᱨᱮ ᱢᱤᱫᱴᱟᱝ ᱵᱷᱤᱰᱤᱭᱳ ᱦᱚᱸ ᱵᱟᱝ ᱠᱚ ᱵᱮᱱᱟᱣ ᱟᱠᱟᱫᱼᱟ, ᱥᱮ ᱩᱱᱤ ᱠᱷᱤᱞᱟᱯ ᱨᱮᱫᱚ ᱵᱟᱝ ᱠᱚ ᱨᱚᱲ ᱟᱠᱟᱫᱼᱟ᱾ ᱪᱮᱫᱟᱜ ᱵᱟᱠᱚ ᱨᱚᱲ ᱟᱠᱟᱫᱼᱟ ᱵᱟᱲᱟᱭᱟᱯᱮ? ᱱᱩᱠᱩ ᱫᱚ ᱪᱷᱟᱛᱤᱠ ᱛᱩᱞᱩᱡ ᱫᱚᱠᱚ ᱯᱮᱲᱟᱜᱼᱟ, ᱥᱮ ᱡᱟᱦᱟᱸᱭ ᱛᱚᱯᱩ ᱫᱟᱥ ᱠᱟᱱᱟᱭ, ᱱᱩᱠᱩ ᱫᱚ ᱟᱠᱚᱭᱤᱡ ᱡᱟᱶᱟᱭ ᱜᱚᱝᱠᱮ ᱠᱟᱱᱟᱭ᱾ ᱚᱱᱟ ᱠᱷᱟᱹᱛᱤᱨ ᱛᱮᱜᱮ ᱱᱤᱛᱚᱜ ᱦᱟᱹᱨᱤᱡ ᱛᱮ ᱛᱚᱯᱩ ᱫᱟᱥ ᱠᱷᱤᱞᱟᱯ ᱨᱮ ᱚᱠᱚᱭ ᱦᱚᱸ ᱱᱩᱠᱩ ᱠᱷᱨᱤᱥᱪᱟᱱ ᱠᱚ ᱢᱤᱫᱴᱟᱝ ᱵᱷᱤᱰᱤᱭᱳ ᱦᱚᱸ ᱵᱟᱝ ᱠᱚ ᱵᱮᱱᱟᱣ ᱟᱠᱟᱫᱼᱟ᱾ ᱧᱮᱞ ᱠᱟᱫ ᱜᱮᱭᱟ ᱯᱮ᱾ ᱛᱟᱦᱞᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱩᱠᱩ ᱫᱚ ᱡᱟᱱᱵᱩᱡᱽ ᱠᱟᱛᱮ ᱜᱮ ᱟᱵᱚ ᱥᱟᱱᱛᱟᱲ ᱪᱮᱛᱟᱱ ᱨᱮᱜᱮ ᱠᱚ ᱫᱚᱱᱟ, ᱥᱮ ᱟᱵᱚ ᱱᱤᱪᱮ ᱜᱮᱨᱟᱣ ᱞᱟᱹᱜᱤᱫ ᱫᱚ ᱚᱠᱟ ᱦᱚᱸ ᱵᱟᱝ ᱠᱚ ᱵᱟᱹᱜᱤᱭᱮᱜᱼᱟ᱾ ᱟᱠᱚ ᱫᱚ ᱟᱹᱰᱤ ᱤᱭᱟᱹ ᱠᱚ ᱫᱮᱠᱷᱟᱜᱼᱟ᱾ ᱟᱨ ᱧᱮᱞ ᱠᱟᱜ ᱠᱚᱜᱮᱭᱟ ᱵᱚᱱ, ᱱᱩᱠᱩ ᱥᱤᱧ ᱧᱤᱫᱟᱹ ᱟᱵᱚᱣᱟᱜ ᱥᱚᱢᱟᱡᱽ ᱨᱮᱱᱟᱜ ᱜᱮ ᱠᱟᱛᱷᱟ ᱠᱚ ᱨᱚᱲᱟ, ᱟᱨ ᱛᱚᱵᱮᱱᱟ ᱟᱠᱚᱣᱟᱜ ᱱᱚᱣᱟ ᱤᱭᱩᱴᱩᱵᱽ ᱪᱮᱱᱮᱞ ᱪᱟᱞᱟᱜ ᱠᱟᱱ ᱛᱟᱠᱚᱣᱟ ᱥᱮ ᱞᱟᱡ ᱪᱟᱞᱟᱜ ᱠᱟᱱ ᱛᱟᱠᱚᱣᱟ᱾ ᱟᱨ ᱱᱩᱠᱩ ᱫᱚ ᱱᱚᱜᱼᱚ ᱱᱚᱝᱠᱟᱱ ᱫᱚᱜᱽᱞᱟ ᱦᱚᱲ ᱠᱟᱱᱟ ᱠᱚ᱾ ᱟᱨ ᱡᱟᱦᱟᱸᱭ ᱛᱚᱯᱩ ᱫᱟᱥ ᱠᱟᱱᱟᱭ, ᱱᱤᱛᱚᱜ ᱦᱟᱹᱨᱤᱡ ᱛᱮ ᱩᱱᱤ ᱠᱷᱤᱞᱟᱯ ᱨᱮ ᱢᱤᱫᱴᱟᱝ ᱵᱷᱤᱰᱤᱭᱳ ᱦᱚᱸ ᱵᱟᱝ ᱠᱚ ᱵᱮᱱᱟᱣ ᱞᱮᱜᱼᱟ᱾ ᱩᱱᱤ ᱫᱚ ᱟᱠᱚᱭᱤᱡ ᱡᱟᱶᱟᱭ ᱜᱚᱝᱠᱮ ᱠᱟᱱᱟᱭ, ᱵᱩᱡᱷᱟᱹᱜ ᱠᱟᱱᱟ᱾ ᱚᱱᱟ ᱛᱮᱜᱮ ᱩᱱᱤ ᱛᱩᱯᱩ ᱠᱚ ᱥᱟᱯᱳᱨᱴ ᱟᱭ ᱠᱟᱱᱟ, ᱟᱨ ᱩᱱᱤ ᱥᱟᱯᱳᱨᱴᱟᱨ ᱠᱟᱱ ᱜᱮᱭᱟ ᱠᱚ᱾ ᱧᱮᱞ ᱠᱟᱜ ᱠᱚᱜᱮᱭᱟ ᱯᱮ ᱤᱧᱟᱹᱜ ᱵᱷᱤᱰᱤᱭᱳ ᱠᱚᱨᱮ ᱦᱚᱸ, ᱱᱩᱠᱩ ᱫᱚ ᱱᱚᱜᱼᱚ ᱱᱚᱝᱠᱟᱱ ᱫᱚᱜᱽᱞᱟ ᱦᱚᱲ ᱠᱟᱱᱟ ᱠᱚ᱾ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚᱜᱮ ᱟᱯᱮᱭᱟᱜ ᱳᱯᱤᱱᱤᱭᱚᱱ ᱮᱢ ᱛᱟᱵᱚᱱ ᱯᱮ, ᱥᱮ ᱦᱚᱸᱜᱼᱚ ᱱᱩᱠᱩ ᱰᱩᱯᱞᱤᱠᱮᱴ ᱥᱟᱱᱛᱟᱲ ᱢᱮᱱᱟᱜ ᱠᱚᱣᱟ ᱡᱟᱦᱟᱸᱭ, ᱱᱩᱠᱩ ᱵᱟᱵᱚᱫ ᱛᱮ ᱪᱮᱫ ᱯᱮ ᱞᱟᱹᱞᱟᱹᱭᱟ? ᱱᱩᱠᱩ ᱫᱚ ᱫᱚᱜᱽᱞᱟᱯᱚᱱ ᱫᱚ ᱵᱟᱝ ᱪᱟᱵᱟᱜ ᱛᱟᱠᱚᱣᱟ, ᱥᱮ ᱱᱩᱠᱩᱣᱟᱜ ᱜᱟᱫᱫᱟᱨᱤ ᱫᱚ ᱵᱟᱝ ᱪᱟᱵᱟᱜᱼᱟ? ᱟᱵᱚ ᱥᱟᱝ ᱫᱚ ᱫᱚᱜᱽᱞᱟ ᱟᱠᱟ ᱠᱚ ᱛᱟᱦᱮᱱᱟ᱾ ᱚᱱᱟᱜᱮ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱤᱧ ᱤᱧᱟᱹᱜ ᱳᱯᱤᱱᱤᱭᱚᱱ ᱤᱧ ᱮᱢ ᱠᱮᱜᱼᱟ, ᱥᱮ ᱱᱩᱠᱩ ᱨᱤᱯᱞᱟᱭ ᱤᱧ ᱮᱢᱟᱫ ᱠᱚᱣᱟ᱾ ᱟᱯᱮ ᱦᱚᱸ ᱱᱚᱣᱟ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱠᱟᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾